ᱨᱟᱣᱩᱨᱠᱮᱞᱟ ᱞᱩᱜᱽᱲᱤ ᱯᱷᱮᱠᱴᱨᱤ ᱢᱮᱱᱛᱮ ᱠᱚ ᱮᱲᱮ ᱤᱫᱤ ᱠᱮᱫ ᱠᱚᱣᱟ ᱟᱨ ᱩᱛᱛᱚᱨ ᱯᱨᱚᱫᱮᱥ ᱨᱮᱠᱚ ᱟᱹᱠᱷᱨᱤᱧ ᱠᱟᱫ ᱠᱚᱣᱟ ᱯᱩᱱᱭᱟᱹ ᱥᱟᱱᱛᱟᱲ ᱠᱩᱲᱤ ᱜᱤᱫᱟᱹᱨ᱾ ᱛᱚᱞᱟᱨᱤ ᱞᱮᱠᱟᱱᱤᱡ ᱜᱮ ᱯᱟᱞᱮ ᱟᱹᱠᱷᱨᱤᱧ ᱟᱠᱟᱫ ᱠᱚᱣᱟᱭ᱾ ᱜᱤᱫᱽᱨᱟᱹᱭ ᱟᱹᱠᱷᱨᱤᱧ ᱟᱠᱟᱫ ᱠᱚᱣᱟ᱾ ᱮᱡᱮᱱᱴ ᱫᱷᱚᱱᱮᱥᱣᱚᱨ ᱢᱩᱨᱢᱩ ᱱᱤᱛ ᱯᱷᱮᱨᱟᱨ ᱨᱮ, ᱟᱭᱳ ᱵᱟᱵᱟ ᱪᱤᱱᱛᱟ ᱨᱮ᱾ ᱢᱚᱭᱩᱨᱵᱷᱚᱸᱡᱽ ᱥᱚᱨᱚᱛ ᱛᱷᱟᱱᱟ ᱛᱟᱹᱨᱤ ᱨᱮ ᱢᱮᱱᱟᱜ ᱠᱩᱴᱩᱨᱤᱭᱟᱹ ᱢᱚᱦᱚᱨᱥᱟᱹᱭ ᱟᱹᱛᱩ ᱨᱤᱱ ᱱᱩᱠᱩ ᱯᱩᱱᱭᱟᱹ ᱠᱩᱲᱤ ᱜᱤᱫᱟᱹᱨ ᱱᱤᱛ ᱱᱤᱠᱷᱚᱡᱽ ᱨᱮ ᱢᱮᱱᱟᱜ ᱟᱠᱟᱫ ᱠᱚᱣᱟ᱾ ᱟᱹᱠᱷᱨᱤᱧ ᱟᱠᱟᱫ ᱠᱚᱣᱟ ᱠᱚ ᱢᱮᱱᱛᱮ ᱟᱭᱳ ᱵᱟᱵᱟ ᱠᱚ ᱥᱚᱱᱫᱮᱦᱚ ᱟᱠᱟᱫᱼᱟ᱾ ᱪᱟᱞᱟᱣᱮᱱ ᱮᱯᱨᱤᱞ 1 ᱛᱟᱹᱨᱤᱠᱷ ᱨᱮ ᱚᱱᱟ ᱟᱹᱛᱩ ᱨᱤᱱ ᱫᱷᱚᱱᱮᱥᱣᱚᱨ ᱢᱩᱨᱢᱩ ᱢᱮᱱᱛᱮ ᱢᱤᱫ ᱮᱡᱮᱱᱴ ᱨᱟᱣᱩᱨᱠᱮᱞᱟ ᱞᱩᱜᱽᱲᱤ ᱯᱷᱮᱠᱴᱨᱤ ᱨᱮ ᱠᱟᱹᱢᱤ ᱦᱚᱪᱚ ᱯᱮᱭᱟᱹᱧ ᱢᱮᱱᱛᱮ ᱤᱫᱤ ᱠᱮᱫ ᱠᱚᱣᱟ᱾ ᱢᱮᱱᱠᱷᱟᱱ ᱴᱨᱮᱱ ᱨᱮ ᱫᱩᱲᱩᱵ ᱠᱟᱛᱮᱫ ᱤᱭᱩᱯᱤ ᱥᱮᱫ ᱮ ᱯᱟᱨᱚᱢ ᱟᱠᱟᱫ ᱠᱚᱣᱟ᱾ 4-5 ᱢᱟᱦᱟ ᱜᱟᱱ ᱢᱟᱲᱟᱝ ᱨᱮ ᱩᱱᱠᱩ ᱠᱩᱲᱤ ᱜᱤᱫᱟᱹᱨ ᱵᱷᱤᱛᱤᱨ ᱠᱷᱚᱱ ᱢᱤᱫ ᱦᱚᱲᱮ ᱯᱷᱳᱱ ᱠᱮᱜᱼᱟ ᱚᱲᱟᱜ ᱛᱮᱫᱚ, "ᱟᱞᱮ ᱟᱹᱰᱤ ᱦᱟᱨᱠᱮᱛ ᱥᱟᱥᱮᱛ ᱨᱮ ᱢᱮᱱᱟᱜ ᱟᱠᱟᱫ ᱞᱮᱭᱟ, ᱡᱚᱢᱟᱜ ᱡᱚᱢ ᱵᱟᱝ ᱠᱚ ᱮᱢᱟᱞᱮ ᱠᱟᱱᱟ ᱟᱨ ᱠᱚ ᱴᱚᱨᱪᱚᱨᱮᱫ ᱞᱮᱭᱟ", ᱱᱚᱝᱠᱟᱱ ᱠᱟᱛᱷᱟᱭ ᱞᱟᱹᱭ ᱞᱮᱭᱟ᱾ ᱤᱱᱟᱹ ᱛᱟᱭᱚᱢ ᱠᱷᱟᱱ ᱜᱮ ᱟᱭᱳ ᱵᱟᱵᱟ ᱛᱟᱠᱚ ᱩᱭᱦᱟᱹᱨ ᱵᱷᱟᱵᱽᱱᱟ ᱨᱮᱠᱚ ᱧᱩᱨ ᱮᱱᱟ ᱟᱨ ᱟᱹᱛᱩ ᱨᱮ ᱫᱩᱯᱲᱩᱵ ᱠᱚ ᱫᱚᱦᱚ ᱠᱮᱜᱼᱟ᱾ ᱫᱷᱚᱱᱮᱥᱣᱚᱨ ᱠᱚ ᱥᱟᱵ ᱫᱩᱲᱩᱵ ᱠᱮᱫᱮᱭᱟ᱾ ᱫᱷᱚᱱᱮᱥᱣᱚᱨ ᱛᱟᱭᱚᱢ ᱟᱹᱜᱩ ᱠᱚᱣᱟᱹᱧ ᱢᱮᱱᱛᱮ ᱚᱸᱰᱮ ᱠᱷᱚᱱᱮ ᱥᱮᱱ ᱮᱱᱟ ᱟᱨ ᱱᱤᱛ ᱯᱷᱮᱨᱟᱨ ᱨᱮ ᱢᱮᱱᱟᱜ ᱟᱠᱟᱫᱮᱭᱟ, ᱢᱮᱱᱫᱚ ᱢᱳᱵᱟᱭᱤᱞ ᱠᱚ ᱥᱩᱭᱤᱪ ᱚᱯᱷ ᱠᱟᱛᱮᱫ ᱮ ᱩᱠᱩ ᱟᱠᱟᱱᱟ᱾ ᱤᱱᱟᱹ ᱛᱟᱭᱚᱢ ᱜᱤᱫᱟᱹᱨ ᱨᱤᱱ ᱟᱯᱟᱛ ᱠᱚ ᱥᱚᱸᱜᱮ ᱥᱚᱸᱜᱮ ᱥᱚᱨᱚᱛ ᱛᱷᱟᱱᱟ ᱨᱮ ᱥᱮᱱ ᱠᱟᱛᱮᱫ ᱞᱤᱠᱷᱤᱛ ᱚᱵᱷᱤᱡᱳᱜᱽ ᱠᱚ ᱮᱢ ᱟᱠᱟᱫᱼᱟ ᱟᱨ ᱯᱩᱞᱤᱥ ᱱᱤᱛ ᱛᱚᱫᱚᱱᱛ ᱨᱮ ᱢᱮᱱᱟᱜ ᱟᱠᱟᱫᱮᱭᱟ᱾ ᱟᱡᱟᱜ ᱛᱚᱫᱚᱱᱛ ᱠᱷᱚᱱ ᱜᱮ ᱵᱟᱲᱟᱭᱚᱜ ᱠᱟᱱᱟ ᱫᱚ ᱩᱱᱠᱩ ᱜᱤᱫᱟᱹᱨ ᱱᱤᱛᱚᱝ ᱤᱭᱩᱯᱤ ᱨᱮ ᱢᱮᱱᱟᱜ ᱟᱠᱟᱫ ᱠᱚᱣᱟ ᱢᱮᱱᱛᱮ ᱵᱟᱲᱟᱭᱚᱜ ᱠᱟᱱᱟ᱾ ᱫᱷᱚᱨ ᱥᱚᱨᱮᱱ ᱧᱩᱛᱩᱢ ᱛᱟᱹᱞᱤᱧ᱾ ᱪᱮᱫ ᱚᱥᱩᱵᱤᱫᱷᱟ ᱦᱩᱭᱱᱟ ᱵᱟᱹᱵᱩ? ᱜᱤᱫᱽᱨᱟᱹ ᱠᱚ ᱟᱫ ᱟᱠᱟᱱᱟ, ᱚᱱᱟ ᱞᱟᱹᱜᱤᱫ ᱛᱮ᱾ ᱟᱹᱛᱩ ᱫᱚ? ᱟᱹᱛᱩ ᱠᱩᱴᱩᱨᱤᱭᱟᱹ ᱢᱟᱦᱟᱨᱟᱥᱟᱭ᱾ ᱠᱩᱴᱩᱨᱤᱭᱟᱹ ᱢᱟᱦᱟᱨᱟᱥᱟᱭ᱾ ᱪᱮᱫ ᱞᱮᱠᱟ ᱞᱟᱹᱭ ᱠᱟᱛᱮ ᱚᱠᱚᱭ ᱤᱫᱤ ᱠᱮᱫ ᱠᱚᱣᱟ? ᱫᱷᱚᱱᱮᱥᱚᱨᱮ ᱤᱫᱤ ᱠᱮᱫ ᱠᱚ ᱠᱟᱹᱢᱤ ᱢᱮᱱᱛᱮ ᱮᱲᱮ ᱤᱫᱤ ᱠᱮᱫ ᱠᱚᱣᱟ᱾ ᱪᱮᱫ ᱠᱟᱹᱢᱤ? ᱚᱱᱟ ᱞᱩᱜᱽᱲᱤ ᱠᱳᱢᱯᱟᱱᱤ, ᱢᱟᱱᱮ ᱞᱩᱜᱽᱲᱤ ᱞᱟᱹᱴᱩᱢ᱾ ᱚ, ᱞᱩᱜᱽᱲᱤ ᱞᱟᱹᱴᱩᱢ᱾ ᱦᱳᱭ᱾ ᱱᱤᱛᱚᱜ ᱵᱷᱳᱨ ᱛᱤᱱᱟᱹᱜ ᱫᱤᱱ ᱠᱚ ᱦᱩᱭᱮᱱᱟ? ᱱᱤᱛᱚᱜ ᱛᱮ ᱛᱮᱦᱮᱧ ᱛᱤᱱᱟᱹᱜ ᱛᱟᱹᱨᱤᱠᱷ ᱦᱩᱭᱮᱱᱟ? 1 ᱛᱟᱹᱨᱤᱠᱷ ᱨᱮᱠᱚ ᱪᱟᱞᱟᱣ ᱟᱠᱟᱱᱟ᱾ 1 ᱛᱟᱹᱨᱤᱠᱷ ᱨᱮ᱾ ᱦᱳᱭ᱾ ᱛᱟᱯᱚᱨᱮ ᱱᱤᱛᱚᱜ ᱫᱚ ᱪᱮᱫ ᱞᱮᱠᱟ ᱨᱮᱯᱮ ᱵᱟᱲᱟᱭ ᱠᱮᱜᱼᱟ ᱱᱩᱠᱩ ᱠᱚ ᱟᱫ ᱟᱠᱟᱱᱟ ᱢᱮᱱᱛᱮ? ᱢᱤᱫᱴᱟᱝ ᱜᱤᱫᱽᱨᱟᱹ ᱩᱠᱩ ᱩᱠᱩᱛᱮ ᱯᱷᱳᱱ ᱞᱮᱫ ᱛᱟᱦᱮᱸᱫ᱾ ᱩᱠᱩ ᱩᱠᱩᱛᱮ? ᱦᱳᱭ᱾ ᱚᱠᱟ ᱠᱷᱚᱱᱮ ᱯᱷᱳᱱ ᱞᱮᱫᱟ? ᱩᱱᱤ ᱫᱚ ᱚᱠᱟᱨᱮ ᱢᱮᱱᱟᱜ ᱠᱚᱣᱟ ᱚᱸᱰᱮ ᱠᱷᱚᱱ᱾ ᱚᱠᱟᱨᱮ ᱢᱮᱱᱟᱜ ᱠᱚᱣᱟ? ᱚᱠᱟ ᱨᱮᱠᱚ ᱢᱮᱱᱟᱜ ᱠᱚᱣᱟ ᱟᱹᱞᱤᱧ ᱦᱚᱸ ᱚᱱᱟ ᱫᱚ ᱵᱟᱹᱞᱤᱧ ᱵᱟᱲᱟᱭᱟ᱾ ᱵᱟᱝᱟ, ᱩᱱᱤ ᱠᱩᱲᱤ ᱜᱤᱫᱽᱨᱟᱹ ᱵᱟᱯᱮ ᱠᱩᱞᱤᱭᱮ ᱠᱟᱱᱟ? ᱩᱱᱤ ᱰᱤᱴᱮᱞᱥ ᱠᱷᱚᱵᱚᱨ ᱵᱟᱠᱚ ᱞᱟᱹᱭᱟᱭ ᱠᱟᱱᱟ, ᱠᱷᱟᱹᱞᱤ ᱩᱠᱩ ᱩᱠᱩᱛᱮ ᱱᱟᱥᱮᱱᱟᱜ ᱮ ᱯᱷᱳᱱᱮᱜᱼᱟ ᱟᱨ ᱯᱷᱳᱱ ᱠᱚ ᱨᱮᱡᱮ ᱠᱟᱱᱟ᱾ ᱪᱮᱫ ᱞᱮᱠᱟ ᱠᱚ ᱢᱮᱱᱟᱜ ᱠᱚᱣᱟ? ᱚᱥᱩᱵᱤᱫᱷᱟ ᱨᱮ ᱢᱮᱱᱟᱜ ᱠᱚᱣᱟ, ᱫᱟᱠᱟ ᱠᱚ ᱨᱮᱸᱜᱮᱡ ᱛᱮᱠᱚ ᱛᱟᱦᱮᱱ ᱠᱟᱱᱟ, ᱠᱟᱹᱴᱤᱡ ᱠᱚ ᱠᱚᱥᱴᱚ ᱧᱚᱜᱮᱫ ᱠᱚᱣᱟ ᱠᱚ᱾ ᱪᱮᱫ ᱠᱚ ᱠᱚᱥᱴᱚᱭᱮᱫ ᱠᱚᱣᱟ? ᱠᱚᱥᱴᱚ ᱢᱮᱱᱛᱮ ᱫᱚ ᱫᱟᱠᱟ ᱩᱛᱩ ᱠᱚ ᱵᱟᱠᱚ ᱮᱢᱟ ᱠᱚ ᱠᱟᱱᱟ ᱠᱚ, ᱟᱫᱚ ᱦᱟᱨᱠᱮᱛᱮᱫ ᱠᱚᱣᱟ ᱠᱚ᱾ ᱦᱟᱨᱠᱮᱛᱮᱫ ᱠᱚᱣᱟ ᱠᱚ᱾ ᱦᱳᱭ᱾ ᱟᱨ ᱠᱚ ᱠᱟᱹᱢᱤ ᱦᱚᱪᱚᱭᱮᱫ ᱠᱚᱣᱟ᱾ ᱦᱳᱭ᱾ ᱮᱱᱠᱷᱟᱱ ᱫᱚ ᱟᱹᱵᱤᱱᱟᱜ ᱱᱤᱛᱚᱜ ᱢᱮᱱ ᱪᱮᱫ? ᱟᱹᱞᱤᱧᱟᱜ ᱢᱮᱱ ᱫᱚ, ᱟᱹᱞᱤᱧ ᱯᱩᱞᱤᱥ ᱵᱟᱞᱟ ᱞᱤᱧ ᱫᱟᱭᱤᱛᱛᱚ ᱟᱠᱟᱫ ᱠᱚᱣᱟ᱾ ᱯᱩᱞᱤᱥ ᱵᱟᱞᱟ ᱵᱤᱱ ᱫᱟᱭᱤᱛᱛᱚ ᱟᱠᱟᱫ ᱠᱚᱣᱟ? ᱩᱱᱠᱩ ᱯᱟᱱᱛᱮ ᱠᱚ ᱪᱷᱩᱴᱟᱹᱣ ᱟᱠᱟᱱ ᱜᱮᱭᱟ ᱠᱚ᱾ ᱯᱩᱞᱤᱥ ᱵᱟᱞᱟ? ᱜᱚᱲᱚ ᱥᱚᱦᱚᱫ ᱠᱚ ᱮᱢᱚᱜ ᱠᱟᱱ ᱜᱮᱭᱟ ᱠᱚ᱾ ᱯᱩᱞᱤᱥ ᱵᱟᱞᱟ? ᱦᱮᱸ, ᱫᱟᱹᱲ ᱵᱟᱲᱟ ᱨᱮᱜᱮ ᱢᱮᱱᱟᱜ ᱠᱚᱣᱟ᱾ ᱥᱚᱨᱮᱱ᱾ ᱟᱹᱛᱩ ᱫᱚ? ᱫᱷᱚᱱᱪᱤᱛᱨᱤ ᱢᱟᱦᱟᱨᱟᱥᱟᱭ᱾ ᱪᱮᱫ ᱜᱷᱚᱴᱚᱱᱟ ᱦᱩᱭ ᱟᱠᱟᱱᱟ? ᱜᱷᱚᱴᱚᱱᱟ ᱫᱚ ᱩᱱᱠᱩ ᱜᱤᱫᱽᱨᱟᱹ ᱠᱚ ᱤᱫᱤ ᱯᱟᱨᱚᱢ ᱟᱠᱟᱫ ᱠᱚᱣᱟ ᱫᱷᱚᱱᱮᱥᱚᱨ ᱢᱩᱨᱢᱩ᱾ ᱪᱮᱫ ᱞᱮᱠᱟ ᱞᱟᱹᱭ ᱠᱟᱛᱮ ᱤᱫᱤ ᱠᱮᱫ ᱠᱚᱣᱟᱭ? ᱟᱞᱮ ᱢᱟ ᱵᱟᱞᱮ ᱛᱟᱦᱮᱸ ᱠᱟᱱᱟ ᱚᱲᱟᱜ ᱨᱮᱢᱟ ᱚᱠᱚᱭ ᱦᱚᱸ᱾ ᱩᱱᱠᱩ ᱜᱤᱫᱽᱨᱟᱹ ᱛᱤᱱᱨᱮ ᱤᱫᱤ ᱠᱮᱫ ᱠᱚᱣᱟ, ᱟᱞᱮ ᱵᱤᱨ ᱥᱮᱫ ᱞᱮ ᱪᱟᱞᱟᱣ ᱞᱮᱱᱟ᱾ ᱚᱞᱚᱜ ᱠᱟᱱ ᱛᱟᱦᱮᱸᱫ ᱠᱚ? ᱵᱟᱝᱟ, ᱵᱟᱝ, ᱚᱞᱚᱜ ᱫᱚ ᱵᱟᱠᱚ ᱚᱞᱚᱜ ᱠᱟᱱ ᱛᱟᱦᱮᱸᱫ᱾ ᱵᱷᱟᱜᱟᱣ ᱟᱠᱟᱱᱟ ᱠᱚ? ᱵᱷᱟᱜᱟᱣ ᱟᱠᱟᱱᱟ ᱠᱚ᱾ ᱚᱠᱟᱨᱮ ᱢᱮᱱᱟᱜ ᱠᱚᱣᱟ ᱱᱤᱛᱚᱜ ᱫᱚ? ᱚᱠᱟᱨᱮ ᱢᱮᱱᱟᱜ ᱠᱚᱣᱟ ᱢᱮᱱᱛᱮ, ᱚᱱᱟ ᱛᱮᱜᱮ ᱱᱟᱦᱟᱜ ᱱᱚᱣᱟ ᱠᱮᱥ ᱢᱟ ᱞᱟᱜᱟᱣ ᱟᱠᱟᱱᱟ ᱟᱫᱚ᱾ ᱠᱮᱥ ᱟᱠᱟᱫ ᱯᱮ? ᱦᱳᱭ᱾ ᱟᱪᱪᱷᱟ, ᱛᱷᱟᱱᱟ ᱵᱟᱞᱟ ᱠᱚ ᱦᱮᱡ ᱞᱮᱱᱟ? ᱦᱳᱭ, ᱦᱮᱡ ᱞᱮᱱᱟ ᱠᱚ᱾ ᱪᱮᱫ ᱠᱟᱹᱢᱤ ᱢᱮᱱᱛᱮ ᱤᱫᱤ ᱠᱮᱫ ᱠᱚᱣᱟ? ᱞᱩᱜᱽᱲᱤ ᱞᱟᱹᱴᱩ ᱢᱮᱱᱛᱮ ᱱᱟᱦᱟᱜ ᱠᱚ, ᱟᱠᱚ ᱴᱨᱮᱱ ᱨᱮ ᱫᱮᱡ ᱠᱟᱛᱮ ᱢᱟ ᱠᱚ ᱞᱟᱹᱭᱮᱜᱼᱟ, ᱟᱞᱮ ᱞᱩᱜᱽᱲᱤ ᱞᱟᱹᱴᱩ ᱢᱟ ᱱᱟᱦᱟᱜ ᱨᱟᱩᱨᱠᱮᱞᱟ ᱞᱮ ᱪᱟᱞᱟᱜ ᱠᱟᱱᱟ, ᱤᱱᱟᱹᱜ ᱜᱮ ᱦᱟᱱᱛᱮ ᱠᱷᱚᱱ ᱠᱚ ᱯᱷᱳᱱ ᱞᱮᱫ ᱛᱮ ᱟᱞᱮ ᱢᱟ ᱱᱟᱦᱟᱜ ᱵᱟᱞᱮ ᱵᱟᱰᱟᱭ ᱱᱚᱰᱮ᱾ ᱩᱱᱤ ᱤᱫᱤᱭᱤᱡ ᱫᱚ ᱞᱩᱜᱽᱲᱤ ᱞᱟᱹᱴᱩ ᱢᱮᱱᱛᱮ ᱤᱫᱤ ᱠᱮᱫ ᱠᱚᱣᱟ? ᱦᱳᱭ᱾ ᱟᱠᱚ ᱱᱟᱦᱟᱜ ᱴᱨᱮᱱ ᱠᱷᱚᱱ ᱜᱮᱠᱚ ᱯᱷᱳᱱ ᱞᱮᱜᱼᱟ, ᱢᱮᱱᱟ ᱠᱚ ᱨᱟᱩᱨᱠᱮᱞᱟ ᱠᱷᱟᱱ ᱢᱟ ᱵᱚᱥ ᱛᱮᱞᱮ ᱪᱟᱞᱟᱣ ᱠᱚᱜᱼᱟ ᱦᱩᱱᱟᱹᱝ, ᱢᱮᱱᱟ ᱟᱞᱮ ᱢᱟ ᱴᱨᱮᱱ ᱨᱮᱠᱚ ᱫᱩᱲᱩᱵ ᱠᱮᱫ ᱞᱮᱭᱟ᱾ ᱛᱤᱱᱟᱹᱜ ᱫᱤᱱ ᱦᱩᱭᱱᱟ ᱵᱟᱹᱵᱩ? ᱦᱩᱭᱮᱱᱟ ᱛᱮᱦᱮᱧ ᱫᱚ ᱛᱤᱱᱟᱹᱜ ᱛᱟᱹᱨᱤᱠᱷ? ᱮᱱ ᱨᱮᱦᱚᱸ ᱢᱤᱫ ᱪᱟᱸᱫᱚ ᱜᱟᱱ ᱦᱩᱭᱱᱟ᱾ ᱵᱟᱝ᱾ 1 ᱛᱟᱹᱨᱤᱠᱷ ᱦᱤᱞᱳᱜ ᱱᱟᱦᱟᱜ ᱜᱤᱫᱽᱨᱟᱹ ᱫᱚ ᱵᱟᱹᱱᱩᱜ ᱠᱚᱣᱟ᱾ ᱮᱱᱠᱷᱟᱱ ᱟᱞᱮ ᱵᱤᱨ ᱠᱷᱚᱱ ᱦᱤᱡᱩᱜ ᱛᱮᱫᱚ ᱜᱤᱫᱽᱨᱟᱹ ᱵᱟᱹᱱᱩᱜ ᱠᱚᱣᱟ᱾ ᱴᱚᱞᱟ ᱠᱚᱨᱮ ᱯᱮ ᱜᱟᱞᱢᱟᱨᱟᱣ ᱵᱟᱲᱟ ᱠᱮᱫ? ᱦᱚᱸ, ᱜᱟᱞᱢᱟᱨᱟᱣ ᱠᱟᱜᱼᱟ ᱞᱮ᱾ ᱪᱮᱫ ᱞᱮᱠᱟ ᱯᱮ ᱜᱟᱞᱢᱟᱨᱟᱣ ᱠᱮᱫ? ᱜᱟᱞᱢᱟᱨᱟᱣ ᱠᱮᱜᱼᱟ ᱞᱮ, ᱟᱫᱚ ᱩᱱᱤ ᱚᱠᱚᱭ ᱤᱫᱤ ᱞᱮᱫ ᱠᱚᱣᱟᱭ ᱜᱤᱫᱽᱨᱟᱹ, ᱩᱱᱤ ᱜᱮ ᱢᱮᱱ ᱠᱮᱜᱼᱟᱭ, "ᱵᱟᱝᱟ, ᱤᱧ ᱡᱟᱦᱟᱸ ᱞᱮᱠᱟ ᱨᱮ ᱟᱯᱮ ᱜᱤᱫᱽᱨᱟᱹ ᱫᱚᱨᱠᱟᱨ, ᱜᱤᱫᱽᱨᱟᱹᱧ ᱟᱹᱜᱩ ᱨᱩᱣᱟᱹᱲ ᱟᱯᱮᱭᱟ᱾ ᱤᱫᱤ ᱟᱠᱟᱫ ᱠᱚᱣᱟᱹᱧ ᱪᱮᱫ ᱞᱮᱠᱟ, ᱚᱱᱠᱟ ᱜᱤᱧ ᱟᱹᱜᱩ ᱨᱩᱣᱟᱹᱲ ᱟᱯᱮᱭᱟ", ᱚᱱᱠᱟ ᱠᱮᱜᱼᱟᱭ᱾ ᱟᱹᱜᱩ ᱠᱚᱣᱟᱭ? ᱦᱳᱭ᱾ ᱮᱱᱠᱷᱟᱱ ᱩᱱᱤ ᱦᱚᱸ ᱪᱟᱞᱟᱣᱮᱱᱟᱭ, ᱪᱟᱞᱟᱣ ᱯᱚᱨᱮ ᱟᱨᱦᱚᱸ ᱫᱩᱥᱨᱟᱹ ᱞᱮ ᱢᱤᱴᱤᱝ ᱠᱮᱜᱼᱟ, ᱛᱟᱨᱯᱚᱨᱮ ᱟᱹᱛᱩ ᱨᱮᱱ ᱠᱚ ᱢᱮᱱ ᱠᱮᱜᱼᱟ, ᱵᱟᱝᱟ, ᱢᱟᱹᱡᱷᱤ ᱦᱟᱲᱟᱢ ᱠᱚᱠᱚ ᱢᱮᱱ ᱠᱮᱜᱼᱟ, ᱵᱟᱝᱟ, ᱠᱮᱥ ᱯᱮ᱾ ᱟᱫᱚ ᱞᱮ ᱠᱮᱥ ᱟᱠᱟᱜᱼᱟ᱾ ᱮᱱᱠᱷᱟᱱ ᱢᱤᱫ ᱪᱟᱸᱫᱚ ᱜᱟᱱ ᱦᱩᱭᱮᱱᱟ? ᱢᱤᱫ ᱪᱟᱸᱫᱚ ᱫᱚ ᱟᱹᱣᱨᱤ ᱦᱩᱭᱩᱜᱼᱟ᱾ 16 ᱫᱤᱱ ᱦᱩᱭ ᱟᱠᱟᱱᱟ᱾ ᱟᱫᱚ ᱟᱯᱮᱭᱟᱜ ᱱᱤᱛᱚᱜ ᱤᱪᱪᱷᱟᱹ ᱪᱮᱫ? ᱤᱪᱪᱷᱟᱹ ᱫᱚ ᱱᱟᱦᱟᱜ ᱚᱱᱮ ᱡᱟᱦᱟᱸ ᱜᱮ ᱩᱱᱠᱩ ᱛᱷᱟᱱᱟ ᱨᱮ ᱡᱟᱦᱟᱸ ᱠᱚ ᱤᱭᱟᱹᱭᱟ ᱚᱱᱟ ᱜᱮ᱾ ᱟᱨᱦᱚᱸ ᱵᱟᱲᱟᱭᱚᱜ ᱠᱟᱱᱟ ᱫᱚ ᱩᱱᱠᱩ ᱯᱩᱱᱭᱟᱹ ᱠᱩᱲᱤ ᱜᱤᱫᱟᱹᱨ ᱚᱲᱟᱜ ᱨᱮ ᱵᱟᱝ ᱞᱟᱹᱭ ᱠᱟᱛᱮᱫ ᱩᱠᱩ ᱩᱠᱩ ᱛᱮᱠᱚ ᱥᱮᱱ ᱟᱠᱟᱱᱟ᱾ ᱟᱨ ᱫᱷᱚᱱᱮᱥᱣᱚᱨ ᱢᱩᱨᱢᱩ ᱦᱚᱸ ᱩᱱᱠᱩᱭ ᱴᱟᱨᱜᱮᱴ ᱞᱮᱫ ᱠᱚᱣᱟ ᱟᱨ ᱩᱱᱠᱩ ᱩᱠᱩ ᱩᱠᱩ ᱛᱮᱜᱮ ᱩᱱᱤ ᱦᱚᱸᱭ ᱯᱟᱨᱚᱢ ᱦᱚᱴᱚ ᱠᱟᱫ ᱠᱚᱣᱟ᱾ ᱱᱚᱣᱟ ᱠᱚ ᱤᱫᱤ ᱠᱟᱛᱮ ᱵᱤᱥᱛᱤ ᱵᱟᱲᱟᱭ ᱞᱟᱹᱜᱤᱫ ᱟᱵᱚ ᱥᱟᱞᱟᱜ ᱯᱷᱳᱱ ᱠᱚᱞ ᱨᱮ ᱢᱮᱱᱟᱜ ᱟᱠᱟᱫᱮᱭᱟ ᱨᱤᱯᱳᱨᱴᱚᱨ ᱡᱚᱜᱽᱫᱤᱥ ᱢᱩᱨᱢᱩ᱾ ᱫᱮᱞᱟᱵᱚᱱ ᱟᱡ ᱴᱷᱮᱱ ᱠᱷᱚᱱ ᱟᱨᱦᱚᱸ ᱵᱩᱴᱟᱹ ᱥᱟᱺᱦᱤᱡ ᱵᱚ ᱵᱟᱲᱟᱭᱟ᱾ ᱜᱷᱚᱴᱚᱱ ᱦᱩᱭᱩᱜ ᱠᱟᱱᱟ, ᱢᱤᱫᱴᱤᱡ ᱟᱹᱛᱩ ᱨᱤᱱᱤᱡ ᱜᱮ, ᱫᱷᱚᱱᱮᱥᱚᱨ, ᱫᱷᱚᱱᱮᱥᱚᱨ ᱛᱟᱭ ᱧᱩᱛᱩᱢ, ᱩᱱᱤ ᱟᱹᱛᱩ ᱨᱤᱱᱤᱡ ᱠᱚᱲᱟ ᱜᱤᱫᱽᱨᱟᱹ ᱜᱮ, ᱩᱱᱤ ᱢᱟᱲᱟᱝ ᱦᱚᱸ ᱵᱟᱡᱟᱨ ᱠᱟᱹᱢᱤ ᱪᱟᱞᱟᱜ ᱛᱟᱦᱮᱱᱮ᱾ ᱛᱚ ᱚᱱᱟ ᱵᱷᱤᱛᱤᱨ ᱨᱮ ᱧᱮᱞ ᱠᱮᱫ ᱠᱚᱣᱟᱭ ᱱᱩᱠᱩ ᱯᱩᱱᱭᱟᱹ ᱠᱩᱲᱤ ᱜᱤᱫᱽᱨᱟᱹ ᱛᱤᱥ ᱠᱷᱚᱱ ᱪᱚ ᱴᱟᱨᱜᱮᱴ ᱞᱮᱫ ᱠᱚᱣᱟᱭ᱾ ᱩᱱᱤ ᱡᱮᱛᱮ ᱵᱮᱲᱮ ᱟᱠᱚᱣᱟᱜ ᱚᱵᱷᱟᱵ ᱚᱱᱚᱴᱚᱱ ᱦᱚᱸ ᱧᱮᱞ ᱠᱟᱛᱮ ᱩᱱᱤ ᱢᱮᱛᱟ ᱠᱚ ᱠᱟᱱᱟᱭ, "ᱠᱟᱛᱷᱟᱱ ᱠᱟᱹᱢᱤᱧ ᱤᱫᱤ ᱯᱮᱭᱟ, ᱟᱹᱰᱤ ᱵᱮᱥ ᱫᱚᱨᱢᱟ᱾" ᱟᱫᱚ ᱠᱟᱹᱢᱤ ᱢᱮᱱᱟ ᱠᱚ, "ᱪᱮᱫ ᱠᱟᱹᱢᱤ?" "ᱵᱟᱝᱟ, ᱢᱤᱫᱴᱟᱝ ᱠᱳᱢᱯᱟᱱᱤ ᱨᱮ ᱞᱩᱜᱽᱲᱤ ᱯᱮ ᱞᱟᱹᱴᱩᱢᱟ, ᱵᱤᱪᱷᱱᱟᱹ ᱨᱮᱱᱟᱜ ᱡᱟᱦᱟᱸ ᱤᱭᱟᱹ ᱠᱚ, ᱚᱱᱟ ᱠᱚ, ᱡᱟᱦᱟᱸ ᱞᱩᱜᱽᱲᱤ ᱞᱟᱹᱴᱩᱢ᱾" ᱟᱫᱚ ᱞᱩᱜᱽᱲᱤ ᱞᱟᱹᱴᱩᱢ ᱢᱮᱱᱛᱮ ᱤᱫᱤ ᱠᱮᱫ ᱠᱚᱣᱟ, ᱵᱟᱞᱮᱥᱚᱨ ᱵᱷᱩᱨ ᱮ ᱤᱫᱤ ᱠᱮᱫ ᱠᱚᱣᱟ᱾ ᱵᱟᱞᱮᱥᱚᱨ ᱵᱷᱩᱨ ᱟᱨ ᱢᱤᱫᱴᱤᱡ ᱚᱱᱛᱮ ᱠᱷᱚᱱ ᱜᱮ ᱩᱱᱤ ᱫᱚᱞᱟᱞᱮ ᱦᱮᱡ ᱞᱮᱱᱟ, ᱩᱱᱤ ᱢᱮᱛᱟᱭ ᱠᱟᱱᱟᱭ, "ᱠᱟᱛᱷᱟᱱ ᱟᱢ ᱫᱚ ᱨᱩᱣᱟᱹᱲ ᱢᱮ, ᱪᱮᱫᱟᱜ ᱮᱢ ᱪᱟᱞᱟᱜᱼᱟ? ᱱᱩᱠᱩ ᱜᱤᱫᱽᱨᱟᱹ ᱫᱚ ᱤᱧᱤᱧ ᱤᱫᱤ ᱠᱚᱣᱟ᱾" ᱵᱟᱞᱮᱥᱚᱨ ᱨᱮ ᱥᱮᱴᱮᱨ ᱦᱚᱴᱚ ᱠᱟᱫ ᱠᱚᱛᱮ ᱟᱨ ᱢᱤᱫ ᱦᱚᱲ ᱵᱟᱞᱮᱥᱚᱨ ᱠᱷᱚᱱ ᱫᱚ ᱴᱨᱮᱱ ᱛᱮ ᱤᱫᱤ ᱠᱮᱫ ᱠᱚᱣᱟᱭ᱾ 1 ᱛᱟᱹᱨᱤᱠᱷ ᱨᱮ, ᱮᱯᱨᱤᱞ 1 ᱨᱮ᱾ ᱡᱚᱫᱤ ᱤᱫᱤ ᱠᱮᱫ ᱠᱚᱣᱟᱭ, ᱱᱤᱛ ᱵᱷᱳᱨ ᱛᱟᱨᱯᱚᱨᱮ ᱠᱷᱚᱡᱽ ᱠᱷᱚᱵᱚᱨ ᱪᱮᱫ ᱦᱚᱸ ᱵᱟᱹᱱᱩᱜ ᱟᱱᱟ᱾ ᱱᱩᱭ ᱜᱤᱫᱽᱨᱟᱹ ᱠᱚ ᱠᱩᱞᱤ ᱵᱟᱲᱟᱭᱮᱭᱟ, ᱢᱮᱱᱟ ᱵᱟᱝᱟ, ᱠᱟᱹᱢᱤ ᱠᱚ ᱪᱟᱞᱟᱣ ᱟᱠᱟᱱᱟ᱾ ᱡᱚᱫᱤ ᱠᱚ ᱪᱟᱞᱟᱣ ᱟᱠᱟᱱᱟ, ᱢᱤᱫᱴᱤᱡ ᱠᱩᱲᱤ ᱜᱤᱫᱽᱨᱟᱹ ᱫᱚ ᱩᱠᱩ ᱩᱠᱩ ᱛᱮ ᱟᱭᱳ ᱵᱟᱵᱟ ᱴᱷᱮᱱ ᱮ ᱯᱷᱳᱱ ᱠᱮᱜᱼᱟ ᱡᱮ, "ᱜᱷᱚᱴᱚᱱ ᱦᱩᱭᱩᱜ ᱠᱟᱱᱟ, ᱟᱹᱰᱤ ᱚᱥᱩᱵᱤᱫᱷᱟ ᱨᱮ ᱢᱮᱱᱟᱜ ᱞᱮᱭᱟ, ᱱᱚᱝᱠᱟ ᱠᱚ ᱴᱚᱨᱪᱚᱨᱮᱫ ᱞᱮᱭᱟ, ᱪᱮᱫ ᱡᱚᱢ ᱧᱩ ᱦᱚᱸ ᱴᱷᱤᱠ ᱵᱟᱠᱚ ᱮᱢᱟᱞᱮ ᱠᱟᱱᱟ, ᱟᱨ ᱠᱟᱹᱢᱤ ᱦᱚᱪᱚᱭᱮᱫ ᱞᱮᱭᱟ ᱠᱚ, ᱟᱹᱰᱤ ᱚᱥᱩᱵᱤᱫᱷᱟ ᱨᱮ ᱢᱮᱱᱟᱜ ᱞᱮᱭᱟ᱾" ᱱᱚᱝᱠᱟ ᱯᱷᱳᱱ ᱠᱟᱛᱮ ᱚᱲᱟᱜ ᱨᱮᱱᱮ ᱞᱟᱹᱭᱟᱫ ᱠᱚᱣᱟ᱾ ᱚᱲᱟᱜ ᱨᱮᱱ ᱞᱟᱹᱭ ᱠᱟᱛᱮ ᱛᱚ ᱡᱟᱦᱳ ᱴᱚᱞᱟ ᱨᱮ ᱜᱟᱞᱢᱟᱨᱟᱣ ᱦᱩᱭᱱᱟ᱾ ᱜᱟᱞᱢᱟᱨᱟᱣ ᱵᱟᱲᱟ ᱠᱟᱛᱮ ᱠᱚ ᱨᱚᱯᱚᱲ ᱵᱟᱲᱟᱭᱮᱱᱟ᱾ ᱩᱱᱤ ᱠᱚᱲᱟ ᱜᱤᱫᱽᱨᱟᱹ ᱠᱚ ᱠᱩᱞᱤ ᱵᱟᱲᱟ ᱠᱮᱫᱮᱭᱟ, ᱩᱱᱤ ᱦᱚᱸ ᱦᱮᱸ ᱦᱩᱸ ᱠᱮᱜᱼᱟᱭ᱾ ᱦᱮᱸ ᱦᱩᱸ ᱠᱟᱛᱮ ᱛᱟᱨᱯᱚᱨᱮ ᱫᱚ ᱩᱠᱩᱭᱮᱱᱟ, ᱫᱷᱚᱨᱟ ᱪᱷᱳᱸᱣᱟ ᱜᱮ ᱵᱟᱭ ᱮᱢ ᱞᱟᱜᱼᱟ᱾ ᱛᱟᱨᱯᱚᱨᱮ ᱩᱯᱟᱹᱭ ᱪᱮᱫ ᱦᱚᱸ ᱵᱟᱹᱱᱩᱜᱼᱟ, ᱢᱟᱹᱡᱷᱤ ᱦᱟᱲᱟᱢ ᱪᱮᱫ ᱮ ᱪᱤᱠᱟ ᱫᱟᱲᱮᱭᱟᱜᱼᱟ ᱱᱩᱱᱟᱹᱜ ᱢᱟᱨᱟᱝ ᱠᱟᱛᱷᱟ? ᱢᱟᱹᱡᱷᱤ ᱦᱟᱲᱟᱢᱮ ᱢᱮᱱ ᱠᱮᱜᱼᱟ, ᱠᱟᱛᱷᱟᱱ ᱛᱷᱟᱱᱟ ᱨᱮ FIR ᱯᱮ᱾ FIR ᱠᱚ ᱮᱢ ᱠᱮᱜᱼᱟ᱾ FIR ᱮᱢ ᱠᱟᱛᱮ ᱯᱩᱞᱤᱥ ᱦᱮᱯᱟᱡᱚᱛ ᱨᱮ ᱱᱤᱛᱚᱜ ᱢᱮᱱᱟᱜᱼᱟ ᱱᱚᱣᱟ ᱠᱮᱥ ᱫᱚ᱾ ᱛᱟᱨᱯᱚᱨᱮ ᱯᱩᱞᱤᱥ ᱴᱤᱢ ᱡᱟᱦᱟᱸᱭ ᱤᱧ ᱠᱩᱞᱤᱭᱮᱫ ᱠᱚ ᱛᱟᱦᱮᱸᱫ, OIC ᱤᱧ ᱠᱩᱞᱤᱭᱮ ᱠᱟᱱ ᱛᱟᱦᱮᱸᱫ, ᱩᱱᱠᱩ ᱩᱛᱛᱚᱨ ᱯᱨᱚᱫᱮᱥ ᱨᱮ ᱢᱮᱱᱟᱜ ᱠᱚᱣᱟ, ᱚᱠᱟ ᱡᱟᱭᱜᱟ ᱨᱮ ᱚᱱᱟ ᱴᱤᱢ ᱠᱚ ᱪᱟᱞᱟᱣ ᱦᱩᱭ ᱟᱠᱟᱱᱟ ᱥᱚᱨᱚᱛ ᱠᱷᱚᱱ ᱯᱩᱞᱤᱥ ᱴᱤᱢ᱾ ᱢᱟᱱᱮ ᱚᱲᱟᱜ ᱦᱚᱲ ᱠᱚᱣᱟᱜ ᱫᱚ ᱪᱮᱫ ᱞᱮᱠᱟ ᱪᱤᱱᱛᱟᱹ, ᱪᱮᱫ ᱞᱮᱠᱟ ᱨᱮ ᱢᱮᱱᱟᱜ ᱠᱚᱣᱟ ᱚᱲᱟᱜ ᱦᱚᱲ? ᱦᱚᱸ, ᱟᱹᱰᱤ ᱪᱤᱱᱛᱟᱹ ᱨᱮ ᱢᱮᱱᱟᱜ ᱠᱚᱣᱟ, ᱡᱮᱦᱮᱛᱩ ᱵᱟᱠᱚ ᱵᱟᱲᱟᱭᱟ ᱛᱤᱱᱟᱹᱜ, ᱩᱱᱠᱩ ᱫᱚ ᱯᱩᱱᱭᱟᱹ ᱠᱩᱲᱤ ᱜᱤᱫᱽᱨᱟᱹ ᱯᱩᱱ ᱵᱚᱭᱦᱟ ᱨᱤᱱ ᱦᱚᱯᱚᱱ ᱮᱨᱟ ᱠᱟᱱᱟ ᱠᱚ, ᱯᱩᱱ ᱦᱚᱲ᱾ ᱡᱚᱥᱴ ᱵᱟᱨᱭᱟ ᱫᱚ ᱠᱚᱞᱮᱡᱽ ᱠᱤᱱ ᱚᱞᱚᱜ ᱠᱟᱱ ᱛᱟᱦᱮᱸᱫ ᱟᱨ ᱵᱟᱨᱭᱟ ᱫᱚ ᱢᱮᱴᱨᱤᱠ ᱱᱮᱥ ᱜᱮ ᱯᱚᱨᱤᱠᱠᱷᱟ ᱠᱤᱱ ᱮᱢ ᱟᱠᱟᱫᱼᱟ᱾ ᱡᱮᱦᱮᱛᱩ ᱚᱵᱷᱟᱵ ᱚᱱᱚᱴᱚᱱ ᱦᱚᱲ ᱠᱟᱱᱟ ᱠᱚ, ᱚᱱᱟ ᱤᱫᱤ ᱠᱟᱛᱮ ᱜᱮ, ᱚᱱᱟ ᱴᱟᱨᱜᱮᱴ ᱠᱟᱛᱮ ᱜᱮ ᱩᱱᱠᱩ ᱦᱚᱸᱭ ᱤᱫᱤ ᱟᱠᱟᱫ ᱠᱚᱣᱟ᱾ ᱩᱱᱠᱩ ᱠᱚ ᱢᱮᱱᱮᱜᱼᱟ, ᱚᱠᱚᱭ ᱢᱮᱱᱟ ᱢᱟᱛᱠᱚᱢ ᱦᱟᱞᱟᱝ ᱢᱮᱱᱛᱮ ᱠᱚ ᱚᱰᱚᱠ ᱮᱱᱟ, ᱚᱠᱚᱭ ᱞᱟᱹᱭᱟ ᱦᱟᱴ ᱢᱮᱱᱛᱮ ᱠᱚ ᱚᱰᱚᱠ ᱮᱱᱟ, ᱚᱠᱚᱭ ᱦᱚᱸ ᱚᱱᱠᱟ ᱫᱚ ᱥᱚᱴᱷᱤᱠ ᱫᱚ ᱵᱟᱝ ᱠᱚ ᱵᱟᱲᱟᱭ ᱟᱠᱟᱫᱼᱟ᱾ ᱪᱟᱞᱟᱣ ᱦᱩᱭ ᱠᱟᱛᱮ ᱠᱚ ᱵᱟᱲᱟᱭ ᱠᱮᱭᱟ ᱡᱮ ᱱᱩᱠᱩ ᱫᱚ ᱱᱚᱝᱠᱟ ᱠᱚ ᱪᱟᱞᱟᱣ ᱟᱠᱟᱱᱟ᱾ ᱱᱚᱜᱼᱚ ᱱᱚᱣᱟ ᱠᱟᱱᱟ ᱚᱥᱩᱵᱤᱫᱷᱟ᱾ ᱡᱟᱭᱦᱳᱠ, ᱯᱩᱞᱤᱥ ᱵᱟᱞᱟ ᱟᱹᱰᱤ ᱛᱚᱫᱟᱨᱚᱠ, ᱵᱟᱨ ᱯᱮ ᱫᱷᱟᱣ ᱠᱚ ᱦᱮᱡ ᱥᱮᱱᱚᱜ ᱠᱟᱱ ᱜᱮᱭᱟ, ᱡᱳᱨᱥᱳᱨ ᱜᱮ ᱛᱩᱱᱠᱷᱤ ᱪᱟᱹᱞᱩ ᱟᱠᱟᱱᱟ᱾ ᱵᱟᱝᱟ, ᱩᱠᱩ ᱩᱠᱩ ᱛᱮ ᱪᱮᱫ ᱩᱱᱠᱩ ᱠᱩᱲᱤ ᱜᱤᱫᱟᱹᱨ ᱫᱚ ᱩᱠᱩ ᱩᱠᱩ ᱛᱮᱠᱚ ᱥᱮᱱ ᱟᱠᱟᱱᱟ? ᱚᱲᱟᱜ ᱨᱮ ᱵᱟᱠᱚ ᱞᱟᱹᱭ ᱟᱠᱟᱫ ᱠᱚᱣᱟ? ᱵᱟᱠᱚ, ᱚᱲᱟᱜ ᱨᱮ ᱚᱠᱚᱭ ᱢᱤᱫᱴᱟᱝ ᱠᱩᱲᱤ ᱜᱤᱫᱽᱨᱟᱹ ᱫᱚᱭ ᱞᱟᱹᱭ ᱞᱟᱜᱼᱟ, ᱟᱨ ᱯᱮ ᱦᱚᱲ ᱫᱚ ᱛᱟ ᱢᱟᱱᱮ ᱚᱱᱠᱟ ᱥᱚᱴᱷᱤᱠ ᱫᱚ ᱵᱟᱠᱚ ᱞᱟᱹᱭ ᱟᱠᱟᱫᱼᱟ᱾ ᱵᱟᱠᱚ ᱪᱟᱞᱟᱣ ᱦᱚᱪᱚ ᱟᱠᱚᱣᱟ ᱪᱮ, ᱚᱱᱟ ᱦᱚᱸᱠᱚ ᱵᱟᱲᱟᱭ ᱛᱟᱦᱮᱸᱫ, ᱵᱟᱠᱚ ᱪᱟᱞᱟᱣ ᱦᱚᱪᱚ ᱟᱠᱚᱣᱟ᱾ ᱱᱚᱣᱟ ᱯᱨᱚᱵᱞᱮᱢ ᱛᱚ, ᱱᱚᱣᱟ ᱯᱨᱚᱵᱞᱮᱢ ᱫᱚ ᱱᱚᱰᱮᱱᱟᱜ ᱥᱩᱢᱩᱝ ᱫᱚ ᱵᱟᱝ ᱠᱟᱱᱟ᱾ ᱯᱨᱟᱭ ᱟᱹᱫᱤᱵᱟᱹᱥᱤ, ᱟᱵᱚ ᱥᱟᱱᱛᱟᱲ ᱠᱩᱲᱤ ᱜᱤᱫᱽᱨᱟᱹ, ᱟᱹᱫᱤᱵᱟᱹᱥᱤ ᱠᱩᱲᱤ ᱜᱤᱫᱽᱨᱟᱹ ᱫᱚ ᱵᱤᱦᱟᱨ, ᱵᱮᱝᱜᱚᱞ, ᱟᱥᱟᱢ, ᱦᱮᱸ, ᱡᱷᱟᱲᱠᱷᱚᱸᱰ, ᱜᱚᱴᱟ ᱜᱮ ᱱᱚᱝᱠᱟ ᱫᱚ ᱦᱩᱭᱩᱜ ᱠᱟᱱ ᱜᱮᱭᱟ᱾ ᱡᱮᱦᱮᱛᱩ ᱩᱱᱠᱩ ᱠᱟᱹᱴᱤᱡ ᱠᱚᱢ ᱵᱚᱭᱚᱥ ᱠᱩᱲᱤ ᱜᱤᱫᱽᱨᱟᱹ ᱠᱟᱱᱟ ᱠᱚ, ᱪᱮᱫ ᱦᱚᱸ ᱵᱟᱠᱚ ᱵᱟᱲᱟᱭ ᱡᱚᱝ ᱠᱟᱱᱟ᱾ ᱛᱚ ᱟᱹᱞᱤᱧᱟᱜ ᱢᱮᱱ, ᱡᱟᱦᱟᱸ ᱜᱮ ᱠᱩᱲᱤ ᱜᱤᱫᱽᱨᱟᱹ ᱡᱟᱦᱟᱸᱭ ᱜᱮ ᱢᱮᱱᱟᱜ ᱯᱮ, ᱩᱭᱦᱟᱹᱨ ᱪᱤᱱᱛᱟᱹ ᱫᱚᱨᱠᱟᱨ᱾ ᱚᱱᱠᱟ ᱩᱠᱩ ᱩᱠᱩ ᱛᱮ ᱪᱟᱞᱟᱜ ᱫᱚ ᱮᱠᱟᱞ ᱜᱮ ᱵᱟᱭ ᱜᱟᱱᱚᱜ ᱠᱟᱱᱟ᱾ ᱟᱹᱰᱤ ᱯᱨᱚᱵᱞᱮᱢ ᱨᱮ᱾ ᱱᱤᱭᱟᱹ ᱥᱩᱢᱩᱝ ᱫᱚ ᱵᱟᱝᱟ, ᱟᱹᱰᱤ ᱜᱟᱱ ᱚᱱᱠᱟ ᱦᱩᱭ ᱟᱠᱟᱱᱟ᱾ ᱱᱤᱛ ᱦᱚᱸ ᱢᱮᱱᱟᱜ ᱠᱚᱣᱟ, ᱯᱷᱟᱸᱥᱟᱣ ᱨᱮᱜᱮ ᱢᱮᱱᱟᱜ ᱠᱚᱣᱟ, ᱵᱟᱝ ᱫᱚᱠᱚ ᱯᱷᱳᱱ ᱫᱟᱲᱮᱭᱟᱜ ᱠᱟᱱ, ᱵᱟᱝ ᱫᱚ ᱚᱠᱟᱨᱮ ᱮᱰᱨᱮᱥ᱾ ᱱᱩᱠᱩ ᱡᱟᱦᱟᱸ ᱠᱚ ᱚᱞ ᱧᱚᱜ ᱟᱠᱟᱫ ᱢᱮᱱᱛᱮ ᱜᱮ ᱥᱮ ᱠᱩᱲᱤ ᱜᱤᱫᱽᱨᱟᱹ ᱠᱚ ᱯᱷᱳᱱ ᱠᱮᱜᱼᱟ, ᱯᱩᱨᱟᱹ ᱢᱳᱵᱟᱭᱤᱞ ᱦᱚᱸᱠᱚ ᱤᱭᱟᱹ ᱟᱠᱟᱫ ᱛᱟᱠᱚᱣᱟ᱾ ᱩᱱᱠᱩ ᱚᱠᱚᱭ ᱢᱟᱹᱞᱤᱠ ᱤᱭᱟᱹ ᱟᱠᱟᱫ, ᱢᱳᱵᱟᱭᱤᱞ ᱠᱚᱠᱚ ᱥᱤᱡ ᱟᱠᱟᱫ ᱛᱟᱠᱚᱣᱟ ᱚᱸᱰᱮ ᱜᱮ, ᱵᱟᱠᱚ ᱥᱟᱵ ᱦᱚᱪᱚ ᱟᱠᱚ ᱠᱟᱱ ᱛᱟᱦᱮᱸᱫ᱾ ᱱᱩᱭ ᱪᱟᱞᱟᱠᱟ ᱚᱠᱟ ᱞᱮᱠᱟᱨᱮ ᱢᱤᱫᱴᱟᱝ ᱫᱚᱠᱟᱱ ᱠᱷᱚᱱ ᱥᱮ ᱚᱠᱚᱭ ᱦᱚᱲᱟᱜ ᱢᱳᱵᱟᱭᱤᱞ ᱢᱚᱪᱟᱨᱮ ᱯᱷᱳᱱ ᱱᱚᱢᱵᱚᱨ ᱛᱟᱦᱮᱸ ᱠᱟᱱᱟ, ᱟᱡ ᱢᱟ ᱵᱟᱠᱚ, ᱢᱳᱵᱟᱭᱤᱞ ᱨᱮᱜᱮ ᱱᱚᱢᱵᱚᱨ ᱢᱟ ᱛᱟᱦᱮᱸ ᱠᱟᱱᱟ, ᱚᱱᱠᱟ ᱠᱟᱛᱮ ᱯᱷᱳᱱ ᱞᱟᱜᱼᱟᱭ᱾ ᱦᱚᱸ, ᱵᱟᱝ, ᱚᱱᱮ ᱡᱮ ᱯᱷᱳᱱ ᱞᱮᱜᱼᱟᱭ ᱩᱱᱤ ᱠᱩᱲᱤ ᱜᱤᱫᱟᱹᱨ, ᱱᱩᱠᱩ ᱚᱲᱟᱜ ᱦᱚᱲ ᱪᱮᱫ ᱠᱚ ᱢᱮᱱᱟ? ᱪᱮᱫ ᱚᱱᱟ ᱯᱷᱳᱱ ᱨᱮᱠᱚ ᱠᱟᱛᱷᱟᱭᱮᱱᱟ? ᱢᱟᱱᱮ ᱡᱚᱢ ᱧᱩ ᱨᱮᱜᱮ ᱠᱚ ᱠᱟᱛᱷᱟᱭᱮᱱᱟ ᱠᱚ, ᱡᱚᱥ ᱠᱚ ᱠᱟᱛᱷᱟᱭ᱾ ᱟᱨ ᱪᱮᱫ ᱠᱚ ᱠᱟᱹᱢᱤ ᱦᱚᱪᱚᱭᱮᱫ ᱠᱚᱣᱟ ᱪᱮᱫ? ᱦᱚᱸ, ᱠᱟᱹᱢᱤ ᱦᱚᱪᱚ ᱫᱚ ᱚᱸᱰᱮ ᱠᱚ, ᱡᱟᱦᱳ, ᱩᱱᱟᱹᱜ ᱢᱟ ᱵᱟᱭ ᱞᱟᱹᱭ ᱞᱟᱜᱼᱟ ᱩᱱᱤ ᱠᱩᱲᱤ ᱜᱤᱫᱽᱨᱟᱹ, ᱩᱱᱟᱹᱜ ᱜᱷᱟᱹᱲᱤᱡ ᱡᱟᱦᱳ ᱚᱠᱟ ᱞᱮᱠᱟᱱ ᱡᱟᱭᱜᱟ ᱠᱷᱚᱱᱮ ᱯᱷᱳᱱ ᱞᱟᱜᱼᱟ, ᱯᱷᱳᱱ ᱦᱚᱸ ᱵᱟᱠᱚ ᱯᱷᱳᱱ ᱦᱚᱪᱚ ᱟᱠᱚ ᱠᱟᱱᱟ ᱥᱮ᱾ ᱡᱚᱥᱴ ᱮ ᱢᱮᱱᱮᱫ ᱛᱟᱦᱮᱸᱫ, ᱟᱹᱰᱤ ᱦᱟᱨᱠᱮᱛ ᱞᱮ ᱢᱮᱱᱟᱜ ᱞᱮᱭᱟ, ᱡᱟᱦᱟᱸ ᱞᱮᱠᱟ ᱨᱮᱜᱮ ᱤᱫᱤ ᱞᱮᱯᱮ, ᱱᱚᱝᱠᱟ ᱠᱚ ᱮᱲᱮ ᱟᱹᱜᱩ ᱟᱠᱟᱫ ᱞᱮᱭᱟ, ᱡᱚᱢ ᱵᱟᱠᱚ ᱮᱢᱟ ᱞᱮ ᱠᱟᱱᱟ, ᱠᱟᱹᱢᱤ ᱫᱚᱠᱚ ᱠᱟᱹᱢᱤ ᱦᱚᱪᱚᱭᱮᱫ ᱞᱮᱭᱟ᱾ ᱱᱤᱱᱟᱹᱜ ᱠᱚ ᱨᱚᱯᱚᱲ ᱟᱠᱟᱱᱟ, ᱤᱱᱟᱹᱜ ᱨᱚᱯᱚᱲ ᱵᱷᱤᱛᱨᱤ ᱨᱮ ᱡᱟᱦᱳ ᱯᱷᱳᱱ ᱦᱚᱸ ᱠᱚᱴᱟᱣ ᱟᱠᱟᱱᱟ ᱥᱮ ᱠᱚ ᱨᱮᱡ ᱠᱮᱫᱮᱭᱟ, ᱚᱱᱟ ᱦᱟᱹᱠᱩ ᱯᱟᱹᱨᱤ ᱪᱮᱫ ᱦᱚᱸ ᱵᱟᱠᱚ ᱵᱟᱲᱟᱭ ᱫᱟᱲᱮᱭᱟᱜ ᱠᱟᱱᱟ᱾ ᱟᱪᱪᱷᱟ᱾ ᱟᱹᱰᱤ ᱚᱡᱚᱵ ᱴᱟᱭᱤᱯ ᱯᱷᱳᱱ ᱞᱟᱜᱼᱟ ᱩᱱᱤ ᱠᱩᱲᱤ ᱜᱤᱫᱽᱨᱟᱹ᱾ ᱡᱚ ᱚᱱᱩᱵᱷᱚᱵ ᱠᱷᱚᱱ ᱵᱟᱲᱟᱭᱚᱜ ᱠᱟᱱᱟ ᱟᱹᱰᱤ ᱠᱚᱥᱴᱚ ᱛᱮ ᱯᱷᱳᱱ ᱟᱠᱟᱫ, ᱚᱠᱚᱭᱟᱜ ᱢᱳᱵᱟᱭᱤᱞ ᱩᱠᱩ ᱩᱠᱩ ᱛᱮ ᱯᱷᱳᱱ ᱟᱠᱟᱫ, ᱯᱷᱳᱱ ᱦᱚᱸᱠᱚ ᱫᱷᱚᱨᱟ ᱟᱠᱟᱫᱮᱭᱟ, ᱨᱮᱡ ᱟᱠᱟᱫᱮᱭᱟ ᱠᱚ, ᱚᱱᱠᱟ ᱯᱚᱨᱤᱥᱛᱷᱤᱛᱤ ᱞᱮᱠᱟ ᱵᱟᱲᱟᱭᱚᱜ ᱠᱟᱱᱟ᱾ ᱨᱚᱢᱮᱥ᱾ ᱟᱹᱰᱤ ᱟᱹᱰᱤ ᱥᱟᱨᱦᱟᱣ ᱜᱚᱢᱠᱮ᱾ ᱦᱮᱸ, ᱡᱚᱦᱟᱨ᱾